ᱠᱩᱞᱤᱭᱮᱫ ᱞᱤᱧ ᱡᱮ ᱫᱤᱠᱩ ᱛᱮᱢᱟ ᱞᱚᱠᱠᱷᱤ ᱯᱩᱡᱟᱹ ᱠᱚᱢᱟ ᱦᱩᱭᱩᱜ ᱜᱮᱭᱟ, ᱵᱟᱰᱟᱭ ᱜᱮᱭᱟ ᱵᱤᱱ᱾ ᱦᱮᱸ, ᱛᱚ ᱟᱵᱚ ᱥᱟᱱᱛᱟᱲ ᱛᱮᱫᱚ ᱞᱚᱠᱠᱷᱤ ᱯᱩᱡᱟᱹ ᱵᱚᱞᱛᱮ ᱫᱚ ᱚᱠᱚᱭ ᱵᱚᱱ ᱢᱟᱱᱟᱣ ᱜᱮᱭᱟ? ᱞᱚᱠᱠᱷᱤ ᱯᱩᱡᱟᱹ ᱵᱚᱞᱛᱮ ᱫᱚᱵᱚᱱ ᱢᱟᱱᱟᱣᱟ ᱟᱵᱚ ᱢᱟ ᱥᱟᱠᱨᱟᱛ᱾ ᱥᱟᱠᱨᱟᱛ ᱢᱟ ᱥᱟᱠᱨᱟᱛ ᱠᱟᱱ ᱜᱮᱭᱟ, ᱥᱟᱠᱨᱟᱛ ᱨᱮ ᱧᱩᱛᱩᱢ ᱱᱤᱥᱪᱚᱭ ᱢᱮᱱᱟᱜ ᱠᱚᱜᱮᱭᱟ, ᱧᱩᱛᱩᱢ ᱠᱚ ᱟᱵᱚ ᱵᱚᱸᱜᱟ ᱵᱩᱨᱩ ᱠᱚ ᱟᱨᱠᱤ, ᱚᱠᱚᱭ ᱠᱚᱵᱚᱱ ᱧᱩᱛᱩᱢ ᱵᱟᱲᱟ ᱠᱚᱜᱮᱭᱟ ᱵᱚᱱ? ᱟᱫᱚ ᱢᱟᱨᱟᱝ ᱵᱩᱨᱩ ᱠᱚ, ᱢᱟᱨᱟᱝ ᱵᱩᱨᱩ ᱠᱚᱵᱚᱱ ᱧᱩᱛᱩᱢ ᱵᱟᱲᱟ ᱠᱚᱣᱟ᱾ ᱟᱨ ᱡᱟ ᱠᱚ ᱜᱚᱡ ᱵᱩᱨᱩ ᱟᱠᱟᱱ, ᱩᱱᱠᱩ ᱠᱚᱦᱚᱸ ᱵᱚᱱ ᱧᱩᱛᱩᱢ ᱠᱚᱜᱮᱭᱟ᱾ ᱟᱵᱚ ᱢᱟ ᱩᱱᱠᱩ ᱜᱮᱵᱚᱱ ᱧᱩᱛᱩᱢ ᱠᱚ, ᱜᱚᱡ ᱵᱩᱨᱩ ᱠᱚᱜᱮ ᱟᱨ ᱢᱟᱨᱟᱝ ᱵᱩᱨᱩ ᱜᱮᱵᱚᱱ ᱧᱩᱛᱩᱢᱟᱭᱟ᱾ ᱟᱪᱪᱷᱟ, ᱚᱱᱟ ᱠᱤ ᱟᱵᱚᱣᱟᱜ ᱥᱟᱱᱛᱟᱲ ᱨᱮᱱᱟᱜ ᱥᱚᱵ ᱛᱷᱮᱠᱮ ᱢᱟᱨᱟᱝ ᱯᱚᱨᱚᱵᱽ ᱠᱟᱱ ᱛᱟᱵᱚᱱᱟ? ᱢᱟᱨᱟᱝ ᱯᱚᱨᱚᱵᱽ ᱢᱟ ᱠᱚ ᱞᱟᱹᱭᱟ ᱤᱭᱟᱹ ᱨᱮ, ᱟᱪᱪᱷᱟ᱾ ᱥᱚᱨᱦᱟᱭ ᱨᱮ ᱢᱟᱨᱟᱝ ᱯᱚᱨᱚᱵᱽ ᱢᱟ᱾ ᱚᱱᱟ ᱜᱮᱛᱚ ᱢᱟᱨᱟᱝ ᱦᱩᱭᱩᱜ ᱠᱟᱱᱟ, ᱥᱚᱨᱦᱟᱭ ᱨᱮᱜᱮ ᱦᱟᱸᱜ ᱵᱚᱱ ᱵᱚᱸᱜᱟᱜᱼᱟ, ᱟᱵᱜᱮ ᱠᱚᱵᱚᱱ ᱮᱢᱟ᱾ ᱟᱵᱜᱮ ᱠᱚᱵᱚᱱ ᱮᱢᱟ ᱥᱚᱨᱦᱟᱭ ᱨᱮᱜᱮ᱾ ᱠᱟᱹᱞᱤ ᱯᱩᱡᱟᱹ ᱦᱟᱸᱜ ᱵᱚᱱ ᱯᱩᱡᱟᱹᱭᱮᱫ ᱛᱟᱵᱚᱱᱟ᱾ ᱚᱱᱟ ᱜᱮᱛᱚ ᱦᱟᱸᱜ ᱢᱟᱨᱟᱝ ᱯᱩᱡᱟᱹ ᱢᱟᱵᱚᱱ ᱮᱢ ᱠᱮᱫ᱾ ᱚᱸᱰᱮ ᱠᱷᱚᱡ ᱜᱮᱛᱚ ᱦᱟᱸᱜ ᱟᱫᱚ ᱦᱟᱱᱮ ᱥᱟᱠᱨᱟᱛ ᱥᱮᱫ ᱵᱚᱱ ᱥᱮᱱᱚᱜᱼᱟ ᱟᱵᱚ ᱢᱟ᱾ ᱯᱩᱡᱟᱹ ᱢᱟ ᱱᱚᱣᱟ ᱟᱨᱦᱚᱸ ᱵᱟᱦᱟ ᱢᱟᱜ ᱢᱚᱬᱮ ᱦᱮᱱᱟᱜ ᱛᱟᱵᱚᱱᱟ᱾ ᱵᱟᱦᱟ ᱢᱟᱜ ᱢᱚᱬᱮ ᱨᱮᱢᱟ ᱦᱚᱲ ᱵᱚᱱ ᱱᱮᱣᱛᱟ ᱟᱹᱜᱩᱭᱮᱫ ᱠᱚᱣᱟ, ᱫᱤᱥᱚᱢ ᱦᱚᱲ᱾ ᱚᱠᱟᱨᱮ ᱦᱚᱯᱚᱱ ᱮᱨᱟ ᱠᱚ ᱵᱚᱱ ᱡᱟᱶᱟᱭ ᱟᱠᱟᱫ ᱠᱚᱣᱟ, ᱩᱱᱠᱩ ᱦᱚᱸᱵᱚᱱ ᱱᱮᱣᱛᱟᱭᱮᱫ ᱠᱚᱣᱟ᱾ ᱱᱮᱣᱛᱟ ᱠᱟᱛᱮ ᱜᱮᱵᱚᱱ ᱟᱹᱜᱩᱭᱮᱫ ᱠᱚᱣᱟ᱾ ᱟᱪᱪᱷᱟ, ᱱᱚᱣᱟ ᱚᱠᱟ ᱞᱮᱠᱟ ᱵᱚᱪᱷᱚᱨ ᱨᱮᱠᱚ ᱵᱚᱸᱜᱟᱜᱼᱟ ᱥᱮ 5 ᱵᱚᱪᱷᱚᱨ ᱚᱱᱛᱚᱨ ᱚᱱᱛᱚᱨ ᱟᱯᱮ ᱫᱚ? ᱵᱚᱪᱷᱚᱨ ᱨᱮᱜᱮ ᱵᱚᱸᱜᱟᱜ᱾ ᱟᱪᱪᱷᱟ, ᱵᱚᱸᱜᱟᱜ ᱟᱯᱮ ᱟᱯᱮ ᱫᱚ ᱚᱲᱟᱜ ᱨᱮᱜᱮ ᱥᱮ ᱚᱱᱠᱟ ᱢᱟᱱᱮ ᱵᱤᱨ ᱜᱮ ᱤᱭᱟᱹ ᱨᱮ, ᱯᱷᱟᱸᱠᱟ ᱢᱟᱴᱷ ᱨᱮ? ᱦᱮᱸ, ᱰᱟᱹᱦᱤ ᱠᱚᱨᱮ ᱚᱱᱟ ᱠᱟᱹᱞᱤ ᱯᱩᱡᱟᱹ ᱥᱚᱢᱚᱭ ᱫᱚ ᱰᱟᱹᱦᱤ ᱨᱮ ᱵᱚᱸᱜᱟ ᱦᱩᱭᱩᱜᱼᱟ᱾ ᱵᱚᱸᱜᱟᱜ ᱟᱯᱮ, ᱟᱯᱮ ᱚᱱᱟ ᱫᱤᱠᱩ ᱠᱚ ᱵᱚᱞᱚᱱ ᱜᱮᱭᱟ ᱥᱮ ᱵᱟᱝ? ᱵᱟᱝ, ᱵᱟᱝ, ᱵᱟᱠᱚ ᱵᱚᱞᱚᱱᱟ᱾ ᱟᱪᱪᱷᱟ, ᱟᱪᱪᱷᱟ᱾ ᱟᱥᱮ ᱯᱟᱥᱮ ᱨᱮ ᱫᱤᱠᱩ ᱵᱟᱠᱚ ᱵᱚᱞᱚᱱᱟ᱾ ᱤᱧ ᱢᱟᱧ ᱵᱟᱲᱟᱭ, ᱡᱚᱛᱚ ᱴᱩᱠᱩᱧ ᱵᱟᱲᱟᱭᱟ, ᱟᱵᱚᱭᱤᱡ ᱢᱟ ᱞᱚᱠᱠᱷᱤ ᱯᱩᱡᱟᱹ ᱢᱟ ᱦᱩᱭᱩᱜ ᱠᱟᱱ ᱜᱚᱲᱟ ᱵᱚᱸᱜᱟ᱾ ᱚᱸᱰᱮ ᱫᱤᱠᱩ ᱵᱟᱠᱚ ᱵᱚᱞᱚᱱᱟ᱾ ᱵᱟᱠᱚ ᱵᱚᱞᱚᱱᱟ? ᱵᱟᱝ᱾ ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱫᱩᱞᱤ ᱦᱮᱢᱵᱨᱚᱢ᱾